ᱱᱟᱯᱟᱭ ᱠᱚᱨᱮ ᱜᱮ ᱢᱮᱱᱟᱜ ᱯᱮᱭᱟ? ᱦᱮᱞᱳ ᱜᱟᱛᱮ ᱠᱚ, ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱤᱧ ᱡᱮ ᱱᱟᱯᱟᱭ ᱠᱚᱨᱮ ᱜᱮ ᱢᱮᱱᱟᱜ ᱯᱮᱭᱟ᱾ ᱛᱚ ᱜᱟᱛᱮ ᱠᱚ, ᱟᱹᱞᱤᱧᱟᱜ ᱱᱚᱣᱟ ᱱᱟᱣᱟ ᱪᱮᱱᱮᱞ ᱨᱮ ᱱᱟᱣᱟ ᱵᱷᱤᱰᱤᱭᱳ ᱥᱟᱶᱛᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱦᱟᱜ ᱦᱩᱲᱩ ᱤᱨ ᱱᱟᱦᱟᱜ ᱤᱫᱤᱭᱮᱫ ᱞᱤᱧᱟ ᱯᱟᱞᱮ ᱛᱮᱦᱮᱧ ᱫᱚ᱾ ᱦᱚᱞᱟ ᱢᱟ ᱱᱟᱦᱟᱜ ᱡᱷᱟᱹᱱᱴᱤ ᱮᱴᱮᱫ ᱡᱟᱦᱳ ᱵᱟᱹᱞᱤᱧ ᱠᱟᱹᱢᱤ ᱯᱩᱨᱟᱹᱣ ᱞᱟᱜᱼᱟ, ᱢᱮᱱᱠᱷᱟᱱ ᱛᱮᱦᱮᱧ ᱫᱚ ᱱᱟᱦᱟᱜ ᱢᱮᱛᱟᱞᱤᱧ ᱠᱟᱱᱟ ᱡᱮ ᱵᱟᱹᱫᱽ ᱥᱮᱫ ᱵᱚ ᱥᱮᱱᱚᱜᱼᱟ᱾ ᱛᱚᱵᱮ ᱱᱤᱛᱚᱜ ᱫᱚ ᱱᱟᱦᱟᱜ ᱞᱤᱧ ᱥᱮᱱᱚᱜ ᱠᱟᱱᱟ, ᱦᱚᱨ ᱨᱮᱜᱮ ᱢᱮᱱᱟᱜ ᱞᱤᱧᱟ᱾ ᱱᱚᱜᱼᱚᱭ ᱛᱟᱨᱟ ᱫᱟᱛᱨᱚᱢ ᱠᱚ ᱱᱟᱦᱟᱜ ᱞᱤᱧ ᱥᱟᱵ ᱛᱟᱨᱟ ᱜᱚᱫ ᱟᱠᱟᱫᱼᱟ, ᱦᱮᱸ ᱥᱮ᱾ ᱛᱚᱵᱮ ᱚᱠᱟ ᱥᱮᱫ ᱨᱮ ᱱᱟᱦᱟᱜ ᱤᱨ ᱦᱩᱭᱩᱜᱼᱟ, ᱚᱱᱟ ᱫᱚ ᱱᱟᱦᱟᱜ ᱟᱡ ᱜᱮ ᱯᱷᱳᱱ ᱟᱠᱟᱫᱼᱟᱭ, ᱦᱟᱱᱮ ᱦᱟᱱᱛᱮ ᱱᱟᱦᱟᱜ ᱤᱫᱤᱭᱮᱫ ᱞᱤᱧᱟ, ᱦᱮᱸ ᱥᱮ᱾ ᱛᱚᱵᱮ ᱚᱱᱛᱮ ᱜᱮ ᱱᱟᱦᱟᱜ ᱵᱚ ᱥᱮᱱ ᱩᱛᱟᱹᱨᱚᱜᱼᱟ ᱱᱟᱦᱟᱜ ᱟᱨ ᱵᱚ ᱧᱮᱞᱟ ᱱᱟᱦᱟᱜ, ᱦᱮᱸ ᱥᱮ, ᱚᱠᱟᱨᱮ ᱱᱟᱦᱟᱜ ᱵᱚ ᱤᱨᱮᱜᱼᱟ᱾ ᱛᱚ ᱫᱮᱞᱟ ᱛᱚᱵᱮ ᱵᱟᱹᱫᱽ ᱜᱮᱵᱚ ᱥᱮᱴᱮᱨ ᱩᱛᱟᱹᱨ ᱞᱮᱱ ᱜᱮ᱾ ᱛᱚᱵᱮ ᱱᱚᱜᱼᱚᱭ ᱱᱚᱝᱠᱟ ᱛᱟᱵᱚᱱ ᱦᱟᱸᱜ ᱱᱩᱠᱤᱱ ᱧᱮᱞ ᱧᱚᱜ ᱠᱤᱱ ᱯᱮ, ᱯᱩᱨᱟᱹ ᱱᱟᱦᱟᱜ ᱠᱤᱱ ᱤᱨᱮᱜᱼᱟ ᱱᱤᱛᱚᱜ ᱫᱚ᱾ ᱥᱚᱠᱛᱚ ᱱᱟᱦᱟᱜ ᱠᱤᱱ ᱤᱨᱮᱜᱼᱟ, ᱱᱚᱜᱼᱚᱭ ᱧᱮᱞ ᱠᱤᱱ ᱯᱮ᱾ ᱱᱚᱜᱼᱚᱭ ᱱᱚᱝᱠᱟ ᱱᱟᱦᱟᱜ ᱪᱷᱩᱴᱟᱹᱣ ᱜᱚᱫ ᱟᱠᱟᱱᱟ ᱠᱤᱱ᱾ ᱟᱨ ᱱᱚᱜᱼᱚᱭ ᱱᱚᱛᱮ ᱫᱚ ᱱᱟᱦᱟᱜ ᱯᱩᱨᱟᱹ ᱱᱟᱦᱟᱜ ᱞᱮ ᱤᱨ ᱪᱟᱵᱟ ᱜᱚᱫ ᱟᱠᱟᱫᱼᱟ, ᱦᱮᱸ ᱪᱮ᱾ ᱟᱨ ᱧᱮᱞ ᱧᱚᱜ ᱯᱮ, ᱱᱚᱜᱼᱚᱭ ᱱᱚᱝᱠᱟ ᱱᱟᱦᱟᱜ ᱦᱩᱰᱤᱧ ᱦᱩᱰᱤᱧ ᱫᱟᱨᱮ ᱟᱠᱟᱱᱟ, ᱢᱟᱱᱮ ᱚᱱᱟ ᱫᱚ ᱱᱟᱦᱟᱜ ᱛᱚᱲᱟ ᱠᱟᱱ ᱜᱮᱭᱟ, ᱦᱮᱸ ᱪᱮ᱾ ᱟᱫᱚ ᱚᱱᱟ ᱜᱮ ᱱᱟᱦᱟᱜ ᱞᱮ ᱤᱨᱮᱜᱼᱟ, ᱟᱹᱪᱩ ᱟᱠᱟᱫ ᱞᱤᱧᱟᱹ ᱡᱚᱠᱷᱚᱱ᱾ ᱛᱚ ᱜᱟᱛᱮ ᱠᱚ, ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟ ᱱᱟᱦᱟᱜ ᱛᱟᱲᱟᱢ ᱛᱮ ᱛᱟᱵᱚᱱ, ᱦᱮᱸ ᱪᱮ᱾ ᱦᱩᱲᱩ ᱱᱟᱦᱟᱜ ᱞᱤᱧ ᱤᱨ ᱪᱟᱵᱟ ᱜᱚᱫ ᱠᱮᱜᱼᱟ, ᱚᱱᱟ ᱫᱚ ᱱᱟᱦᱟᱜ ᱞᱮ ᱤᱨ ᱪᱟᱵᱟ ᱜᱚᱫ ᱟᱠᱟᱫᱼᱟ, ᱦᱮᱸ ᱪᱮ᱾ ᱟᱨ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱞᱤᱧ ᱠᱟᱱ ᱜᱮᱭᱟ, ᱛᱟᱲᱟᱢ ᱜᱚᱫ ᱟᱠᱟᱫᱼᱟ ᱞᱤᱧ ᱱᱟᱦᱟᱜ, ᱦᱮᱸ ᱪᱮ᱾ ᱟᱲᱟᱜ ᱠᱚ ᱡᱚᱢ ᱥᱟᱱᱟᱭᱮᱫ ᱠᱷᱟᱹᱞᱤ ᱠᱷᱟᱱ, ᱟᱲᱟᱜ ᱵᱟᱜᱟᱱ ᱢᱮᱱᱟᱜᱼᱟ ᱥᱩᱨ ᱨᱮ᱾ ᱱᱤᱛᱚᱜ ᱫᱚ ᱱᱟᱦᱟᱜ ᱚᱲᱟᱜ ᱥᱮᱫ ᱥᱮᱱ ᱵᱟᱲᱟ ᱠᱟᱛᱮ ᱜᱮ ᱱᱤᱛᱚᱜ ᱫᱚ ᱠᱷᱟᱹᱞᱤ ᱫᱟᱠᱟ ᱠᱚ ᱡᱚᱢ ᱵᱟᱲᱟ ᱠᱟᱛᱮ ᱱᱟᱦᱟᱜ ᱱᱤᱛᱚᱜ ᱫᱚ ᱱᱟᱦᱟᱜ ᱠᱟᱹᱢᱤᱭᱟᱵᱚ ᱟᱨᱦᱚᱸ ᱚᱱᱠᱟ ᱜᱮ ᱱᱟᱦᱟᱜ ᱢᱮᱱᱟᱜᱼᱟ᱾ ᱟᱨ ᱱᱤᱛᱚᱜ ᱫᱚ ᱱᱟᱦᱟᱜ ᱯᱮ ᱧᱮᱞ ᱫᱟᱲᱮᱭᱟᱹᱧ ᱠᱟᱱᱟ, ᱱᱚᱜᱼᱚᱭ ᱱᱚᱝᱠᱟ ᱱᱟᱦᱟᱜ ᱱᱤᱛᱚᱜ ᱫᱚ ᱩᱢᱩᱜ ᱠᱷᱚᱱᱟᱜ ᱱᱤᱛᱚᱜ ᱫᱚᱧ ᱨᱩᱣᱟᱹᱲ ᱠᱟᱱᱟ ᱛᱟᱵᱚᱱ, ᱦᱮᱸ ᱪᱮ᱾ ᱟᱨ ᱱᱟᱦᱟᱜ ᱚᱲᱟᱜ ᱥᱮᱱ ᱠᱟᱛᱮ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱵᱟᱹᱫᱽ ᱥᱮᱫ ᱠᱚᱜᱮ ᱱᱟᱦᱟᱜ ᱯᱟᱞᱮᱫ ᱥᱮᱱ ᱦᱩᱭᱩᱜᱼᱟ ᱱᱟᱦᱟᱜ, ᱪᱮ ᱱᱟᱦᱟᱜ ᱪᱮᱫ ᱠᱟᱹᱢᱤ ᱠᱚ ᱱᱟᱦᱟᱜ ᱠᱚ ᱢᱮᱱᱮᱫᱼᱟ ᱱᱟᱦᱟᱜ, ᱚᱱᱟ ᱢᱟ ᱱᱟᱦᱟᱜ ᱚᱲᱟᱜ ᱥᱮᱱ ᱠᱟᱛᱮ ᱮᱱᱟᱝ ᱵᱟᱰᱟᱭᱚᱜᱼᱟ᱾ ᱛᱚᱵᱮ ᱱᱟᱦᱟᱜ ᱱᱤᱛᱚᱜ ᱫᱚ ᱫᱟᱠᱟ ᱠᱚ ᱱᱟᱦᱟᱜ ᱚᱲᱟᱜ ᱥᱮᱱ ᱠᱟᱛᱮ ᱱᱟᱦᱟᱜ ᱤᱧ ᱡᱚᱢᱟ, ᱟᱨ ᱚᱱᱟ ᱯᱚᱨᱮ ᱱᱟᱦᱟᱜ ᱪᱮᱫ ᱠᱚ ᱱᱟᱦᱟᱜ ᱤᱧ ᱠᱟᱹᱢᱤᱭᱟ, ᱪᱮᱫ ᱠᱚ ᱵᱟᱝ, ᱚᱱᱟ ᱫᱚ ᱱᱟᱦᱟᱜ ᱚᱱᱟ ᱵᱷᱤᱰᱤᱭᱳ ᱱᱟᱦᱟᱜ ᱧᱮᱞ ᱤᱫᱤ ᱯᱮ, ᱦᱮᱸ ᱪᱮ, ᱚᱱᱛᱮ ᱜᱮ ᱱᱟᱦᱟᱜ ᱵᱚ ᱵᱟᱰᱟᱭᱟ᱾ ᱫᱮᱞᱟ ᱛᱚᱵᱮ ᱚᱲᱟᱜ ᱜᱮᱵᱚ ᱥᱮᱱ ᱩᱛᱟᱹᱨᱚᱜᱼᱟ᱾ ᱛᱚ ᱜᱟᱛᱮ ᱠᱚ, ᱱᱚᱜᱼᱚᱭ ᱱᱚᱝᱠᱟ ᱱᱟᱦᱟᱜ, ᱦᱮᱸ ᱪᱮ, ᱱᱤᱛᱚᱜ ᱫᱚ ᱱᱟᱦᱟᱜ ᱩᱢ ᱵᱟᱲᱟ ᱠᱟᱛᱮᱫ, ᱫᱟᱠᱟ ᱠᱚ ᱡᱚᱢ ᱵᱟᱲᱟ, ᱠᱟᱹᱴᱤᱡ ᱥᱟᱯᱲᱟᱣ ᱵᱟᱲᱟ ᱠᱟᱛᱮᱫ, ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱱᱤᱛᱚᱜ ᱫᱚ ᱵᱤᱴᱤ ᱛᱟᱹᱠᱤᱱ ᱟᱹᱜᱩ ᱱᱟᱦᱟᱜ ᱤᱧ ᱥᱮᱱᱚᱜ ᱠᱟᱱᱟ ᱨᱟᱱᱤᱥᱟᱭ ᱦᱟᱭ ᱥᱠᱩᱞ ᱱᱟᱦᱟᱜ, ᱡᱟᱦᱟᱸ ᱪᱮ 10 ᱮᱠᱡᱟᱢ ᱯᱚᱨᱤᱠᱠᱷᱟ ᱮᱢ ᱱᱟᱦᱟᱜ ᱠᱤᱱ ᱥᱮᱱ ᱟᱠᱟᱱᱟ᱾ ᱛᱚᱵᱮ ᱚᱱᱟ ᱫᱚ ᱱᱟᱦᱟᱜ ᱛᱤᱨᱤᱝ ᱵᱞᱚᱠ ᱨᱮᱱᱟᱜ ᱢᱤᱫᱴᱟᱝ ᱨᱟᱱᱤᱥᱟᱭ ᱦᱟᱭ ᱥᱠᱩᱞ ᱱᱟᱦᱟᱜ ᱯᱟᱲᱟᱜ ᱠᱟᱱᱟ, ᱡᱟᱦᱟᱸ ᱪᱮ ᱛᱤᱨᱤᱝ ᱵᱞᱚᱠ ᱥᱟᱴᱟᱣ ᱠᱟᱛᱮᱫ ᱜᱮ ᱱᱟᱦᱟᱜ ᱚᱱᱟ ᱦᱟᱭ ᱥᱠᱩᱞ ᱫᱚ ᱱᱟᱦᱟᱜ ᱢᱮᱱᱟᱜᱼᱟ, ᱦᱮᱸ ᱪᱮ᱾ ᱛᱚᱵᱮ ᱚᱸᱰᱮ ᱜᱮ ᱱᱟᱦᱟᱜ ᱞᱤᱧ ᱥᱮᱱᱚᱜ ᱠᱟᱱᱟ ᱱᱤᱛᱚᱜ ᱫᱚ ᱵᱤᱴᱤ ᱛᱟᱹᱠᱤᱱ ᱱᱟᱦᱟᱜ ᱤᱧ ᱟᱹᱜᱩ ᱠᱤᱱᱟ᱾ ᱟᱨ ᱮᱱᱟᱝ ᱥᱮᱛᱟᱜ ᱫᱚ ᱱᱟᱦᱟᱜ ᱡᱟᱦᱟᱸ ᱛᱤᱨᱮ ᱮᱠᱡᱟᱢ ᱮᱢ ᱠᱤᱱ ᱥᱮᱱ ᱮᱱᱟ, ᱩᱱ ᱡᱚᱦᱚᱜ ᱫᱚ ᱱᱟᱦᱟᱜ ᱵᱟᱹᱵᱩ ᱠᱚᱲᱟ ᱱᱟᱦᱟᱜ ᱤᱫᱤ ᱦᱚᱴᱚ ᱟᱠᱟᱫ ᱠᱤᱱᱟ, ᱦᱮᱸ ᱪᱮ᱾ ᱟᱨ ᱱᱤᱛᱚᱜ ᱫᱚ ᱩᱱᱤ ᱫᱚ ᱱᱟᱦᱟᱜ ᱰᱟᱹᱝᱨᱤ ᱜᱩᱯᱤ ᱥᱮᱱ ᱟᱠᱟᱱᱟᱭ᱾ ᱚᱱᱟ ᱞᱟᱹᱜᱤᱫ ᱱᱤᱛᱚᱜ ᱫᱚ ᱱᱟᱦᱟᱜ ᱟᱹᱞᱤᱧ ᱱᱟᱦᱟᱜ ᱞᱤᱧ ᱥᱮᱱᱚᱜ ᱠᱟᱱᱟ ᱵᱤᱴᱤ ᱛᱟᱹᱠᱤᱱ ᱟᱹᱜᱩ ᱫᱚ ᱱᱟᱦᱟᱜ᱾ ᱱᱚᱣᱟ ᱫᱚ ᱱᱟᱦᱟᱜ ᱨᱟᱱᱤ ᱥᱟᱭ ᱥᱠᱩᱞ ᱠᱟᱱᱟ ᱛᱟᱵᱚᱱ᱾ ᱟᱨ ᱦᱟᱱᱮ ᱦᱟᱱᱛᱮ ᱠᱷᱚᱱᱟᱜ ᱦᱮᱡ ᱟᱠᱟᱱᱟ ᱦᱚᱨ ᱫᱚ᱾ ᱟᱨ ᱱᱚᱣᱟ ᱫᱚ ᱱᱟᱦᱟᱜ ᱦᱟᱱᱮ ᱦᱟᱱᱛᱮ ᱱᱟᱦᱟᱜ ᱥᱮᱱ ᱟᱠᱟᱱᱟ, ᱦᱟᱱᱮ ᱦᱟᱱᱟ ᱵᱩᱨᱩ ᱥᱮᱫ ᱱᱟᱦᱟᱜ, ᱦᱮᱸ ᱪᱮ᱾ ᱚᱱᱛᱮ ᱱᱟᱦᱟᱜ ᱜᱟᱡᱟᱲ ᱜᱮ ᱧᱮᱞᱚᱜ ᱠᱟᱱᱟ ᱜᱚᱴᱟ ᱜᱮ᱾ ᱟᱞᱟᱜᱽ ᱟᱞᱟᱜᱽ ᱨᱩᱢ ᱨᱮᱵᱚᱱ ᱯᱟᱲᱟᱣ ᱠᱟᱱᱟ᱾ ଆଉ ବାଇକରେ ତ ଆଜି ତ ଆସିଛି, ମୋର ଭାଇ ଆଣିଛି।